ᱵᱟᱹᱵᱩ, ᱱᱩᱭ ᱫᱚ ᱤᱨᱤᱞᱤᱧ ᱠᱩᱲᱤ ᱠᱟᱱᱟᱭ, ᱢᱟᱱᱮ ᱟᱢᱤᱡ ᱥᱟᱸᱜᱟᱛ ᱠᱩᱲᱤ ᱠᱟᱱᱟᱭ, ᱦᱮᱞᱟ᱾ ᱟᱹᱵᱤᱱ ᱱᱚᱰᱮ ᱨᱚᱯᱚᱲ ᱦᱟᱛᱟᱲᱚᱜ ᱵᱤᱱ, ᱟᱹᱞᱤᱧ ᱠᱟᱹᱴᱤᱡ ᱚᱱᱛᱮ ᱞᱤᱧ ᱪᱟᱞᱟᱜ ᱠᱟᱱᱟ᱾ ᱚᱱᱛᱮ ᱵᱤᱱ ᱪᱟᱞᱟᱜ ᱠᱟᱱᱟ? ᱪᱟᱞᱟᱣ ᱞᱮᱱ ᱜᱮ ᱫᱮᱞᱟ᱾ ᱭᱟ ᱢᱟ, ᱤᱧ ᱫᱟᱹᱭ ᱢᱟᱭ ᱞᱟᱹᱭ ᱦᱚᱴᱚ ᱟᱹᱫᱤᱧᱟ, ᱱᱩᱭ ᱫᱚ ᱥᱟᱸᱜᱟᱛ ᱠᱩᱲᱤ ᱠᱟᱱ ᱛᱟᱢᱟᱭ, ᱱᱩᱭ ᱥᱟᱞᱟᱜ ᱠᱟᱛᱷᱟ ᱦᱟᱛᱟᱲᱚᱜ ᱢᱮ᱾ ᱟᱨ ᱱᱩᱭ ᱢᱟ ᱟᱹᱰᱤ ᱵᱚᱨᱚ ᱜᱮ ᱧᱮᱞᱮ ᱠᱟᱱ ᱫᱚ, ᱪᱤᱠᱟᱹᱧ ᱠᱟᱛᱷᱟᱭᱟ? ᱵᱟᱝ, ᱵᱟᱝ, ᱱᱩᱭ ᱥᱟᱞᱟᱜ ᱫᱚ ᱵᱟᱹᱧ ᱠᱟᱛᱷᱟᱭᱟ᱾ ᱡᱤᱣᱤ ᱠᱚ ᱩᱰᱩᱠᱚᱜ ᱠᱟᱱ ᱛᱤᱧ ᱞᱮᱠᱟᱧ ᱵᱩᱡᱷᱟᱹᱣᱮᱜᱼᱟ᱾ ᱮ ᱜᱚ, ᱟᱵᱚ ᱵᱤᱴᱤ ᱢᱟᱥᱮ ᱱᱮᱛᱟᱨ ᱱᱮᱛᱟᱨ ᱛᱮᱜᱮ ᱠᱷᱟᱨᱟᱯ ᱤᱫᱤ ᱪᱟᱵᱟᱭᱮᱱᱟᱭ᱾ ᱟᱫᱚ ᱟᱢ ᱢᱟ ᱪᱮᱫ ᱦᱚᱸ ᱵᱟᱢ ᱢᱮᱛᱟᱭ ᱫᱚ᱾ ᱤᱧ ᱦᱚᱸ ᱪᱮᱫ ᱦᱚᱸ ᱵᱟᱹᱧ ᱢᱮᱛᱟᱭ ᱫᱚ ᱵᱟ᱾ ᱟᱢᱮᱢ ᱠᱷᱟᱨᱟᱯᱚᱜ ᱠᱟᱱᱟ ᱥᱮ ᱩᱱᱤ ᱠᱷᱟᱨᱟᱯᱚᱜ ᱠᱟᱱᱟᱭ? ᱮ ᱜᱚ, ᱤᱧ ᱫᱚ ᱪᱟᱢᱯᱟ ᱵᱤᱴᱤ ᱜᱤᱧ ᱜᱚᱲᱚᱣᱟᱭ ᱠᱟᱱ ᱫᱚ᱾ ᱪᱟᱢᱯᱟᱢ ᱜᱚᱲᱚᱣᱟᱭ ᱠᱟᱱᱟ ᱵᱟ? ᱡᱚᱛᱚ ᱠᱟᱛᱷᱟ ᱞᱟᱹᱭ ᱢᱮ᱾ ᱮ ᱢᱟᱹᱭ, ᱦᱮᱸ, ᱞᱟᱹᱭ ᱢᱮ᱾ ᱪᱮᱫ ᱵᱟ? ᱮ ᱢᱟᱹᱭ, ᱚᱲᱟᱜ ᱥᱮᱱᱤᱧ ᱨᱩᱣᱟᱹᱲ ᱠᱚᱜᱼᱟ ᱦᱩᱱᱟᱹᱝ, ᱟᱹᱰᱤ ᱫᱤᱱ ᱦᱩᱭᱮᱱᱟ᱾ ᱮ ᱵᱟ, ᱦᱮᱡ ᱠᱟᱛᱮ ᱦᱚᱸ ᱵᱟᱨ ᱯᱮ ᱫᱤᱱ ᱜᱮᱢ ᱦᱩᱭ ᱠᱟᱱᱟ ᱟᱨ ᱚᱲᱟᱜ ᱥᱮᱱ ᱨᱩᱣᱟᱹᱲ ᱠᱟᱛᱷᱟᱢ ᱞᱟᱹᱭᱮᱜᱼᱟ᱾ ᱮ ᱢᱟᱹᱭ, ᱚᱱᱟ ᱢᱟᱢ ᱞᱟᱹᱭᱮᱫ ᱜᱮᱭᱟ, ᱴᱷᱤᱠ ᱜᱮᱭᱟ ᱡᱮ, ᱢᱮᱱ ᱠᱟᱛᱷᱟ ᱦᱩᱭᱩᱜ ᱠᱟᱱᱟ, ᱚᱲᱟᱜ ᱨᱮ ᱚᱱᱠᱟ ᱢᱮᱨᱚᱢ ᱰᱟᱹᱝᱨᱤ ᱧᱮᱞ ᱠᱚ ᱞᱮᱠᱟᱱ ᱠᱚ ᱵᱟᱹᱪᱩᱜ ᱠᱚᱣᱟ᱾ ᱮ ᱵᱟ, ᱟᱨ ᱵᱟᱨ ᱯᱮ ᱫᱤᱱ ᱛᱟᱦᱮᱱ ᱢᱮᱥᱮ᱾ ᱟᱫᱚ ᱩᱱᱟᱹᱝ ᱫᱤᱱ ᱫᱚ ᱵᱟᱹᱧ ᱛᱟᱦᱮᱱᱟ, ᱪᱮᱫᱟᱜ ᱤᱧ ᱱᱚᱛᱮ ᱨᱤᱧ ᱛᱟᱦᱮᱱ ᱠᱟᱱᱟ, ᱩᱱᱠᱩ ᱢᱮᱨᱚᱢ ᱰᱟᱹᱝᱨᱤ ᱦᱚᱸ ᱟᱹᱰᱤ ᱡᱳᱨ ᱠᱚ ᱦᱚᱭᱨᱟᱱᱚᱜᱼᱟ ᱱᱤ᱾ ᱟᱨ ᱚᱱᱟᱛᱮ ᱚᱲᱟᱜ ᱜᱤᱧ ᱩᱭᱦᱟᱹᱨᱮᱜᱼᱟ ᱡᱟᱹᱥᱛᱤ᱾ ᱮ ᱵᱟ, ᱟᱢ ᱢᱟ ᱱᱮᱛᱟᱨ ᱢᱟᱢ ᱦᱟᱲᱟᱢ ᱪᱟᱵᱟᱭᱮᱱᱟ, ᱟᱫᱚ ᱱᱚᱝᱠᱟ ᱜᱮ ᱯᱮᱲᱟ ᱠᱚ ᱩᱛᱠᱩᱢ ᱦᱤᱨᱤ ᱵᱟᱲᱟ ᱠᱮᱠᱚᱣᱟ, ᱟᱢ ᱢᱟ ᱚᱲᱟᱜ ᱠᱟᱛᱷᱟ ᱜᱮᱢ ᱩᱭᱦᱟᱹᱨᱮᱜᱼᱟ᱾ ᱮ ᱢᱟᱹᱭ, ᱚᱱᱟ ᱢᱟ ᱴᱷᱤᱠ ᱜᱮᱢ ᱞᱟᱹᱭᱮᱜᱼᱟ ᱡᱮ ᱤᱧ ᱚᱲᱟᱜ ᱥᱮᱱ ᱜᱮ ᱪᱟᱞᱟᱜ ᱥᱟᱱᱟᱧ ᱠᱟᱱᱟ, ᱢᱟᱱᱮ ᱚᱲᱟᱜ ᱨᱮ ᱛᱤᱱᱟᱹᱝ ᱩᱱᱠᱩ ᱢᱮᱨᱚᱢ ᱰᱟᱹᱝᱨᱤ, ᱩᱱᱠᱩᱣᱟᱜ ᱠᱟᱛᱷᱟ ᱜᱮ ᱡᱟᱹᱥᱛᱤᱧ ᱩᱭᱦᱟᱹᱨᱮᱜᱼᱟ᱾ ᱮ ᱜᱚ᱾ ᱪᱮᱫ ᱜᱚ? ᱫᱩᱲᱩᱵ ᱟᱠᱟᱱᱟ ᱵᱤᱱ ᱵᱟ, ᱵᱟᱵᱟ ᱫᱚ ᱫᱟᱠᱟᱢ ᱮᱢᱟ ᱫᱮᱭᱟ ᱥᱮ ᱵᱟᱝ? ᱮ ᱜᱚ, ᱟᱹᱣᱨᱤᱧ ᱮᱢᱟᱭᱟ᱾ ᱟᱹᱣᱨᱤᱢ ᱮᱢᱟᱭᱟ? ᱭᱟ ᱢᱟ, ᱵᱮᱲᱟᱭᱮᱱ ᱫᱚ ᱟᱹᱣᱨᱤᱢ ᱮᱢᱟᱭᱟ᱾ ᱮ ᱜᱚ, ᱟᱨ ᱵᱟᱵᱟ ᱪᱮᱫ ᱮ ᱞᱟᱹᱭᱮᱜᱼᱟ ᱢᱟᱥᱮ? ᱦᱳᱭ, ᱚᱲᱟᱜ ᱨᱩᱣᱟᱹᱲ ᱠᱟᱛᱷᱟᱭ ᱞᱟᱹᱭᱮᱜᱼᱟ᱾ ᱚᱲᱟᱜ ᱨᱩᱣᱟᱹᱲ ᱠᱟᱛᱷᱟᱭ ᱞᱟᱹᱭᱮᱜᱼᱟ᱾ ᱦᱳᱭ ᱡᱟᱶᱟᱭ, ᱟᱫᱚ ᱦᱩᱱᱟᱹᱝ ᱞᱤᱧ ᱨᱩᱣᱟᱹᱲ ᱠᱚᱜᱼᱟ ᱚᱲᱟᱜ ᱥᱮᱱ᱾ ᱮ ᱵᱟ, ᱵᱟᱨᱥᱤᱧ ᱜᱟᱱ ᱜᱮᱵᱤᱱ ᱛᱟᱦᱮᱸ ᱠᱟᱱ ᱫᱚ, ᱦᱩᱱᱟᱹᱝ ᱵᱤᱱ ᱛᱟᱦᱮᱸ ᱦᱟᱛᱟᱲ ᱞᱮᱱᱠᱷᱟᱱ ᱜᱟᱱ ᱠᱚᱜᱼᱟ᱾ ᱵᱟᱝᱟ ᱡᱟᱶᱟᱭ, ᱟᱫᱚ ᱟᱹᱰᱤ ᱫᱤᱱ ᱞᱤᱧ ᱦᱩᱭᱮᱱ ᱞᱮᱠᱟᱞᱤᱧ ᱵᱩᱡᱷᱟᱹᱣ ᱮᱱᱟ ᱱᱚᱰᱮ ᱦᱚᱸ᱾ ᱮ ᱵᱟ, ᱵᱩᱡᱷᱟᱹᱣ ᱫᱚ ᱚᱱᱠᱟ ᱵᱩᱡᱷᱟᱹᱜ ᱜᱮᱭᱟ᱾ ᱟᱹᱵᱤᱱ ᱱᱤᱛᱚᱜ ᱫᱚ ᱦᱟᱲᱟᱢ ᱦᱚᱲ, ᱱᱚᱝᱠᱟ ᱜᱮᱵᱤᱱ ᱦᱤᱨᱤ ᱵᱟᱲᱟ ᱠᱚᱣᱟ ᱥᱮ? ᱟᱹᱵᱤᱱ ᱢᱟ ᱱᱮᱛᱟᱨ ᱦᱚᱸ ᱠᱟᱹᱢᱤ ᱜᱮᱵᱤᱱ ᱧᱮᱞᱟ, ᱢᱮᱱᱠᱷᱟᱱ ᱫᱚ ᱪᱮᱫ ᱞᱮᱠᱟ ᱨᱮ ᱦᱩᱭᱩᱜᱼᱟ? ᱡᱟᱶᱟᱭ, ᱟᱹᱞᱤᱧ ᱵᱟᱝᱠᱷᱟᱱ ᱫᱚ ᱚᱲᱟᱜ ᱨᱮᱦᱚᱸ ᱚᱱᱟ ᱠᱚ ᱚᱠᱚᱭᱮ ᱧᱮᱞᱟ ᱢᱟᱥᱮ? ᱱᱩᱠᱩ ᱠᱚᱲᱟ ᱠᱚᱣᱟᱜ ᱠᱟᱛᱷᱟ ᱢᱟᱢ ᱵᱟᱰᱟᱭ ᱜᱮᱭᱟ, ᱱᱮᱛᱟᱨ ᱪᱮᱫ ᱞᱮᱠᱟ ᱠᱚ ᱫᱟᱬᱟᱱ ᱠᱟᱱᱟ᱾ ᱚ, ᱴᱷᱤᱠ ᱜᱮᱭᱟ ᱛᱚᱵᱮ᱾ ᱮ ᱜᱚ᱾ ᱪᱮᱫ? ᱟᱫᱚ ᱤᱧ ᱢᱟ ᱚᱱᱮ ᱠᱟᱹᱢᱤᱧ ᱪᱟᱞᱟᱜ ᱠᱟᱱ ᱛᱟᱦᱮᱸᱫ ᱫᱚ ᱚᱱᱟ ᱥᱚᱨᱞᱟ ᱟᱲᱮ, ᱛᱮᱦᱮᱧ ᱫᱚ ᱛᱚᱵᱮ ᱪᱷᱩᱴᱤᱭᱟᱹᱧ᱾ ᱟᱫᱚ ᱵᱟᱵᱟᱭ ᱞᱟᱹᱭᱮᱫᱼᱟ ᱡᱚᱠᱷᱚᱱ ᱵᱟᱭ ᱛᱟᱦᱮᱱᱟ, ᱵᱚᱥ ᱥᱴᱮᱱᱰ ᱦᱟᱹᱵᱤᱡ ᱨᱮᱦᱚᱸᱧ ᱤᱫᱤ ᱦᱚᱴᱚ ᱠᱟᱭᱟ᱾ ᱚ, ᱴᱷᱤᱠ ᱜᱮᱭᱟ ᱛᱚᱵᱮ᱾ ᱦᱳᱭ, ᱫᱮᱞᱟ ᱛᱚᱵᱮ ᱫᱟᱠᱟ ᱢᱟᱹᱰᱤ ᱠᱚ ᱮᱢᱟᱞᱤᱧ ᱢᱮ᱾ ᱵᱤᱴᱤ ᱫᱚ ᱚᱠᱟ ᱥᱮᱫ ᱨᱮ ᱢᱮᱱᱟᱭᱟ? ᱵᱤᱴᱤ ᱚᱱᱛᱮ ᱨᱮ ᱵᱟᱲᱜᱮ ᱥᱮᱫ ᱢᱮᱱᱟᱭᱟ᱾ ᱚ ᱦᱚ, ᱦᱳᱭ, ᱚᱲᱟᱜ ᱨᱮᱜᱮ ᱛᱟᱦᱮᱸ ᱠᱚᱜ ᱵᱤᱱ, ᱦᱳᱭ᱾ ᱦᱮᱸ᱾ ᱤᱧ ᱪᱟᱞᱟᱣ ᱮᱱᱟᱹᱧ᱾ ᱦᱮᱞᱳ᱾ ᱵᱟᱫᱚᱞ, ᱦᱳᱭ, ᱞᱟᱹᱭᱟᱢ ᱠᱟᱹᱱᱟᱹᱧ ᱥᱮᱱᱚᱜ ᱠᱟᱹᱱᱟᱹᱧ ᱱᱟᱦᱟᱜ᱾ ᱦᱳᱭ᱾ ᱦᱳᱭ, ᱟᱫᱚ ᱛᱟᱺᱜᱤ ᱦᱟᱛᱟᱲᱤᱧ ᱢᱮ ᱚᱱᱛᱮ ᱨᱮ᱾ ᱦᱮᱸ᱾ ᱦᱳᱭ, ᱴᱷᱤᱠ ᱜᱮᱭᱟ᱾ ᱮ ᱪᱟᱢᱯᱟ, ᱪᱚᱞᱚ ᱥᱮ ᱚᱱᱛᱮ ᱜᱚᱲᱚᱧ ᱢᱮ᱾ ᱦᱮᱸ, ᱦᱤᱡᱩᱜ ᱢᱮ᱾ ᱦᱮᱸ, ᱵᱟᱫᱚᱞ᱾ ᱦᱳᱭᱟ᱾ ᱭᱟ, ᱤᱧ ᱢᱟ ᱛᱮᱦᱮᱧ ᱦᱟᱱᱟ ᱵᱟᱹᱨᱯᱟᱫᱟ ᱥᱮᱱᱤᱧ ᱪᱟᱞᱟᱣ ᱠᱚᱜᱼᱟ᱾ ᱥᱟᱞᱟᱢ ᱡᱚᱵᱚᱨ ᱡᱚᱥᱛᱤᱢ ᱟᱹᱜᱩ ᱠᱤᱫᱤᱧ ᱜᱮᱭᱟ ᱱᱚᱰᱮ᱾ ᱭᱟ᱾ ᱭᱟ, ᱢᱤᱫ ᱥᱟᱞᱟ ᱟᱨᱦᱚᱸ ᱤᱧ ᱫᱟᱹᱭ ᱥᱟᱞᱟᱜ ᱮᱢ ᱨᱚᱯᱚᱲ ᱠᱟᱱᱟ, ᱤᱧ ᱮᱯᱚᱞᱮᱢ ᱟᱹᱜᱩ ᱟᱠᱟᱫᱤᱧᱟ᱾ ᱟᱢᱟᱜ ᱞᱟᱡᱟᱣ ᱢᱮᱱᱟᱜ ᱛᱟᱢᱟ ᱥᱮ? ᱭᱟ, ᱪᱮᱫ ᱞᱟᱡᱟᱣ ᱞᱟᱹᱭ ᱢᱮᱥᱮ? ᱦᱮᱸ? ᱭᱟ, ᱞᱟᱡᱟᱣ ᱨᱮᱱᱟᱜ ᱫᱚ ᱪᱮᱫ ᱢᱮᱱᱟᱜ ᱛᱟᱢᱟ? ᱞᱟᱡᱟᱣ ᱨᱮᱱᱟᱜ ᱫᱚ ᱪᱮᱫ ᱢᱮᱱᱟᱜ ᱛᱟᱢᱟ? ᱭᱟ, ᱟᱸᱡᱚᱢ ᱢᱮ᱾ ᱟᱸᱡᱚᱢ ᱢᱮ᱾ ᱟᱢ ᱫᱟᱹᱭ ᱥᱟᱞᱟᱜ ᱢᱟ ᱚᱱᱠᱟ ᱢᱟ ᱦᱟᱸᱜ ᱵᱟᱢ ᱨᱚᱯᱚᱲ ᱫᱚ᱾ ᱟᱢᱟᱜ ᱩᱱᱤ ᱤᱨᱤᱞ ᱛᱮ ᱠᱩᱲᱤ ᱥᱟᱞᱟᱜ ᱱᱟᱦᱟᱜ ᱮᱢ ᱨᱚᱯᱚᱲᱟ ᱱᱟᱦᱟᱜ᱾ ᱭᱟ, ᱦᱳᱭ, ᱤᱧ ᱢᱟ ᱱᱟ ᱥᱟᱸᱜᱟᱛ ᱠᱩᱲᱤ ᱥᱟᱞᱟᱜ ᱤᱧ ᱠᱟᱛᱷᱟ᱾ ᱭᱟ, ᱟᱫᱚ ᱟᱢ ᱜᱮ ᱩᱭᱦᱟᱹᱨᱚᱜ ᱢᱮ, ᱦᱟᱱᱮ ᱢᱟᱲᱟᱝ ᱫᱮᱠᱷᱟ ᱦᱚᱸ ᱤᱧ ᱫᱟᱹᱭ ᱴᱷᱮᱱ ᱟᱢᱮᱢ ᱨᱚᱯᱚᱲᱟ, ᱤᱧᱮᱢ ᱜᱚᱲᱚᱢ ᱟᱹᱜᱩ ᱛᱚᱨᱟ ᱟᱠᱟᱫᱤᱧᱟ᱾ ᱟᱨᱚ ᱱᱤᱭᱟᱹ ᱫᱷᱟᱣ ᱦᱚᱸ ᱤᱧ ᱜᱮ ᱜᱚᱲᱚᱢ ᱟᱹᱜᱩ ᱟᱠᱟᱫᱤᱧᱟ᱾ ᱪᱮᱫ ᱤᱧ ᱞᱟᱹᱭᱟᱢᱟ, ᱤᱧ ᱫᱟᱹᱭ ᱛᱟᱹᱠᱤᱱᱟᱜ ᱥᱚᱝᱥᱟᱨ ᱫᱚ ᱥᱩᱠ ᱛᱮᱫᱚ ᱵᱟᱢ ᱪᱟᱹᱞᱩ ᱦᱚᱪᱚᱣᱟᱜᱼᱟ ᱥᱮ? ᱭᱟ, ᱥᱩᱠ ᱛᱮ᱾ ᱭᱟ, ᱤᱧ ᱫᱩᱧ ᱪᱟᱹᱞᱩ ᱦᱚᱪᱚᱣᱟᱜ ᱠᱟᱱ ᱜᱮᱭᱟ ᱟᱹᱠᱤᱱᱟᱜ ᱥᱚᱝᱥᱟᱨ᱾ ᱦᱮᱸ? ᱢᱮᱱᱠᱷᱟᱱ ᱟᱢ ᱫᱟᱹᱭ ᱜᱮᱛᱚ᱾ ᱤᱧ ᱫᱟᱹᱭ ᱜᱮ? ᱦᱳᱭ, ᱟᱢ ᱫᱟᱹᱭ ᱠᱷᱟᱹᱛᱤᱨ ᱜᱮ ᱱᱚᱝᱠᱟ ᱧᱟᱯᱟᱢ ᱫᱚ ᱦᱩᱭᱩᱜ ᱠᱟᱱᱟ, ᱵᱟᱲᱟᱭ ᱠᱮᱜᱼᱟᱢ? ᱤᱧ ᱫᱟᱹᱭ ᱠᱷᱟᱹᱛᱤᱨ ᱜᱮ? ᱦᱳᱭ, ᱩᱱᱤ ᱜᱮ ᱡᱩᱨᱤᱜᱼᱟ ᱡᱮ ᱧᱟᱯᱟᱢ ᱢᱮᱱᱛᱮ᱾ ᱭᱟ, ᱤᱧ ᱛᱮᱧᱟᱝ ᱠᱚ ᱡᱩᱫᱤ ᱱᱚᱣᱟ ᱠᱟᱛᱷᱟ ᱵᱟᱲᱟᱭ ᱧᱟᱢᱟ, ᱯᱩᱨᱟᱹ ᱠᱟᱛᱷᱟ ᱨᱮᱱᱟᱜ ᱜᱟᱸᱡᱟ ᱜᱩᱨᱤᱭᱟᱹ ᱪᱟᱵᱟᱭᱟ᱾ ᱭᱟ, ᱵᱟᱭ ᱵᱟᱲᱟᱭ ᱧᱟᱢ ᱫᱟᱲᱮᱭᱟᱜᱼᱟ᱾ ᱵᱟᱭ ᱵᱟᱲᱟᱭ ᱧᱟᱢ ᱫᱟᱲᱮᱭᱟᱜᱼᱟ᱾ ᱟᱵᱚ ᱫᱚ ᱪᱮᱫᱟᱜ ᱵᱚᱱ ᱞᱟᱹᱭᱟᱭᱟ, ᱞᱟᱹᱭ ᱢᱮᱥᱮ, ᱩᱱᱤ ᱟᱢ ᱛᱮᱧᱟᱝ ᱫᱚ? ᱵᱟᱭ ᱵᱟᱲᱟᱭ ᱧᱟᱢ ᱫᱟᱲᱮᱭᱟᱜᱼᱟ᱾ ᱟᱢ ᱩᱱᱟᱹᱜ ᱟᱞᱚᱢ ᱴᱮᱱᱥᱚᱱᱚᱜ ᱛᱟᱞᱟᱝᱟ ᱥᱮ᱾ ᱩᱱᱟᱹᱜ ᱵᱟᱹᱧ ᱴᱮᱱᱥᱚᱱᱟ᱾ ᱥᱟᱞᱟ, ᱟᱢ ᱦᱚᱸᱭᱟᱢ ᱰᱷᱮᱨ ᱛᱮᱫᱚᱜ ᱠᱟᱱ ᱜᱮᱫᱚ᱾ ᱭᱟ, ᱡᱟᱦᱟᱸ ᱜᱮ ᱰᱟᱺᱜᱩᱣᱟᱹ ᱨᱮᱵᱤᱱ ᱫᱩᱞᱟᱹᱲ ᱵᱟᱲᱟ ᱠᱮᱜᱼᱟ, ᱟᱫᱚ ᱱᱤᱛ ᱫᱚ ᱟᱡ ᱮ ᱡᱟᱶᱟᱭᱮᱱᱟ, ᱵᱟᱝᱠᱷᱟᱱ ᱟᱫᱚ ᱚᱱᱟ ᱠᱟᱛᱷᱟ ᱠᱚᱫᱚ ᱦᱤᱲᱤᱧ ᱵᱤᱱ᱾ ᱚᱱᱟ ᱫᱚ ᱵᱟᱝ ᱛᱮ, ᱦᱟᱱᱮ ᱰᱟᱺᱜᱩᱣᱟᱹ ᱨᱮᱱᱟᱜ ᱠᱟᱛᱷᱟ ᱜᱮ ᱩᱭᱦᱟᱹᱨ ᱠᱟᱛᱮ ᱟᱨᱦᱚᱸ ᱱᱤᱛ ᱫᱷᱟᱹᱵᱤᱡ ᱠᱤᱱ ᱫᱩᱞᱟᱹᱲᱮᱫ ᱜᱮᱭᱟ᱾ ᱭᱟ, ᱟᱢ ᱫᱚ ᱵᱟᱢ ᱫᱩᱞᱟᱹᱲ ᱵᱟᱲᱟ ᱟᱠᱟᱫᱼᱟ, ᱵᱟᱲᱟᱭ ᱠᱮᱜᱼᱟᱢ? ᱦᱮᱸ? ᱵᱟᱢ ᱫᱩᱞᱟᱹᱲ ᱵᱟᱲᱟ ᱟᱠᱟᱫᱼᱟ᱾ ᱭᱟ, ᱫᱩᱞᱟᱹᱲ ᱫᱚ ᱩᱱᱟᱹᱜ ᱞᱚᱜᱚᱱ ᱫᱚ ᱵᱟᱭ ᱦᱤᱲᱤᱧᱚᱜᱼᱟ᱾ ᱫᱩᱞᱟᱹᱲ ᱫᱚ ᱩᱱᱟᱹᱜ ᱞᱚᱜᱚᱱ ᱵᱟᱝ ᱦᱤᱲᱤᱧᱚᱜᱼᱟ᱾ ᱵᱟᱝ ᱦᱤᱲᱤᱧᱚᱜᱼᱟ᱾ ᱚᱱᱟ ᱛᱮᱜᱮ ᱯᱟᱨᱟ ᱱᱚᱜᱼᱚᱭ ᱨᱚᱯᱚᱲ ᱠᱟᱱ ᱜᱮᱭᱟᱞᱤᱧ᱾ ᱨᱚᱯᱚᱲ ᱠᱟᱱ ᱜᱮᱭᱟ ᱵᱤᱱ? ᱦᱳᱭ᱾ ᱭᱟ, ᱡᱩᱫᱤ ᱚᱱᱠᱟ ᱵᱤᱱ ᱨᱚᱯᱚᱲ ᱠᱟᱱ ᱜᱮ ᱛᱟᱦᱮᱸᱫ, ᱭᱟ, ᱟᱢ ᱜᱮᱢ ᱟᱹᱜᱩᱭ ᱞᱮᱠᱷᱟᱱ ᱤᱧ ᱫᱟᱹᱭ ᱫᱚ ᱵᱟᱝ ᱜᱟᱱ ᱠᱚᱜᱼᱟ? ᱭᱟ, ᱚᱱᱮ ᱫᱚ, ᱭᱟ, ᱤᱧ ᱟᱹᱜᱩ ᱢᱟᱲᱟᱝ ᱨᱮ ᱟᱯᱮ ᱢᱟ ᱵᱮᱥ ᱛᱮᱯᱮ ᱡᱟᱶᱟᱭ ᱠᱮᱫ ᱫᱚ ᱟᱢ ᱫᱟᱹᱭ ᱢᱟ᱾ ᱚᱠᱟᱨᱤᱧ ᱟᱹᱜᱩᱭᱮᱭᱟ, ᱚᱠᱟ ᱞᱮᱠᱟᱛᱮ? ᱞᱟᱹᱭ ᱢᱮᱥᱮ᱾ ᱚᱠᱟ ᱞᱮᱠᱟᱛᱮᱢ ᱟᱹᱜᱩᱭᱟ? ᱦᱳᱭ᱾ ᱭᱟ, ᱦᱳᱭ, ᱵᱮᱥ ᱛᱮᱞᱮ ᱡᱟᱶᱟᱭ ᱠᱮᱫᱮᱭᱟ᱾ ᱚᱱᱟ ᱜᱮ ᱯᱟᱨᱟ ᱟᱹᱰᱤ ᱫᱩᱠ ᱤᱧ ᱵᱩᱡᱷᱟᱹᱣᱮᱫᱼᱟ ᱥᱚᱲᱟ᱾ ᱚᱱᱟ ᱜᱮ᱾ ᱡᱟᱶᱟᱭ ᱠᱮᱫᱮᱭᱟ ᱟᱠᱟ ᱯᱟᱠᱟ ᱯᱮ᱾ ᱦᱮᱸ, ᱵᱟᱫᱚᱱ ᱛᱤᱨᱮᱵᱤᱱ ᱦᱮᱡ ᱟᱠᱟᱱᱟ? ᱱᱚᱜᱼᱚᱭ ᱡᱚᱥᱴ ᱢᱟᱲᱟᱝ ᱧᱚᱜ ᱨᱮᱜᱮ ᱞᱤᱧ ᱦᱮᱡ ᱟᱠᱟᱱᱟ᱾ ᱦᱳᱭ᱾ ᱟᱨ ᱟᱹᱵᱤᱱ ᱜᱮ ᱛᱟᱭᱚᱢ ᱟᱹᱰᱤ ᱞᱮᱴ ᱵᱤᱱ ᱦᱤᱡᱩᱜ ᱠᱟᱱ ᱫᱚ᱾ ᱦᱳᱭ, ᱟᱫᱚ ᱠᱟᱹᱴᱤᱡ ᱞᱤᱧ ᱫᱮᱨᱤ ᱧᱚᱜ ᱮᱱᱟ᱾ ᱚ ᱦᱚᱸ, ᱫᱮᱨᱤ ᱧᱚᱜ ᱮᱱᱟ ᱵᱤᱱ ᱵᱟ? ᱪᱮᱫ ᱦᱚᱸ ᱵᱟᱝ ᱠᱟᱱᱟ, ᱟᱹᱞᱤᱧ ᱫᱚ ᱵᱟᱹᱞᱤᱧ ᱟᱹᱲᱤᱥ ᱟᱠᱟᱱᱟ᱾ ᱮ ᱵᱟᱹᱵᱩ, ᱦᱚᱸ᱾ ᱢᱟ ᱟᱫᱚ ᱟᱹᱵᱤᱱ ᱱᱚᱰᱮ ᱨᱚᱯᱚᱲᱚᱜ ᱵᱤᱱ ᱱᱩᱭ ᱛᱮᱵᱤᱱ, ᱦᱳᱭ᱾ ᱨᱚᱯᱚᱲ ᱦᱟᱛᱟᱲᱚᱜ ᱟᱹᱞᱤᱧ ᱵᱟ? ᱦᱳᱭ᱾ ᱴᱷᱤᱠ ᱜᱮᱭᱟ ᱫᱟᱹᱭ, ᱦᱳᱭ, ᱦᱳᱭ᱾ ᱛᱚᱵᱮ ᱨᱚᱯᱚᱲ ᱦᱟᱛᱟᱲᱚᱜ ᱟᱹᱞᱤᱧ᱾ ᱦᱳᱭ᱾ ᱦᱳᱭ, ᱟᱹᱞᱤᱧ ᱛᱚᱵᱮ ᱪᱟᱞᱟᱣ ᱧᱚᱜ ᱞᱮᱱ ᱜᱮᱞᱤᱧ ᱚᱱᱛᱮ, ᱦᱳᱭ᱾ ᱪᱟᱞᱟᱣ ᱧᱚᱜᱚᱜ ᱵᱤᱱ ᱵᱟ? ᱦᱳᱭ, ᱫᱮᱞᱟ ᱦᱤᱡᱩᱜ ᱛᱟᱞᱟᱝ ᱢᱮ᱾ ᱮ ᱥᱟᱸᱜᱟᱛ, ᱭᱟ, ᱟᱫᱚ ᱚᱲᱟᱜ ᱠᱚᱨᱮ ᱫᱚ ᱪᱮᱫ ᱠᱚᱢ ᱪᱤᱠᱟᱹ ᱵᱟᱲᱟᱭᱮᱫᱼᱟ? ᱪᱮᱫ ᱮᱢ ᱪᱤᱠᱟᱹᱭᱟ? ᱥᱚᱥᱚ ᱠᱚᱧ ᱛᱟᱥᱮ ᱵᱟᱲᱟᱭᱮᱫ ᱛᱟᱦᱮᱸᱫ᱾ ᱥᱚᱥᱚ ᱠᱚᱢ ᱛᱟᱥᱮ ᱵᱟᱲᱟᱭᱮᱫ ᱛᱟᱦᱮᱸᱫ ᱵᱟᱝ? ᱦᱳᱭ᱾ ᱮ ᱥᱟᱸᱜᱟᱛ, ᱭᱟ, ᱦᱟᱱᱮ ᱦᱤᱞᱳᱜ ᱢᱟ ᱡᱟᱦᱟᱸ ᱛᱟᱨᱟ ᱛᱟᱨᱟ ᱞᱟᱝ ᱨᱚᱯᱚᱲ ᱵᱟᱲᱟᱭᱮᱱᱟ, ᱟᱫᱚ ᱛᱮᱦᱮᱧ ᱫᱚ ᱯᱩᱨᱟᱹ ᱧᱚᱜ ᱞᱟᱝ ᱨᱚᱯᱚᱲᱚᱜᱼᱟ᱾ ᱪᱮᱫ ᱞᱮᱠᱟ ᱯᱩᱨᱟᱹ ᱫᱚ? ᱚ, ᱪᱮᱫ ᱞᱮᱠᱟ ᱯᱩᱨᱟᱹ ᱫᱚ? ᱮ ᱥᱟᱸᱜᱟᱛ, ᱭᱟ, ᱯᱩᱨᱟᱹ ᱢᱟᱱᱮ ᱫᱚ, ᱮ ᱥᱟᱸᱜᱟᱛ, ᱭᱟ, ᱟᱫᱚ ᱦᱤᱨᱳ ᱠᱚᱫᱚ ᱢᱮᱱᱟᱜ ᱠᱚ ᱛᱟᱢᱟ ᱥᱮ ᱵᱟᱝ? ᱦᱤᱨᱳ, ᱤᱧ ᱧᱮᱞ ᱛᱮᱜᱮ ᱩᱱᱠᱩ ᱦᱚᱸ ᱵᱚᱛᱚᱨ ᱛᱮᱠᱚ ᱫᱟᱹᱲ ᱡᱚᱝᱟᱜ ᱠᱟᱱ᱾ ᱟᱢ ᱧᱮᱞ ᱛᱮᱜᱮ ᱠᱚ ᱵᱚᱛᱚᱨ ᱛᱮᱠᱚ ᱫᱟᱹᱲᱮᱜᱼᱟ ᱵᱟ? ᱮ ᱥᱟᱸᱜᱟᱛ, ᱭᱟ, ᱪᱤᱠᱟᱹ ᱵᱟᱠᱚ ᱫᱟᱹᱲᱟ? ᱭᱟ, ᱟᱢ ᱡᱮᱢ ᱧᱮᱞᱚᱜ ᱠᱟᱱᱟ, ᱦᱟᱴᱟ ᱠᱟᱴᱟ ᱩᱱᱠᱩ ᱵᱚᱰᱤ ᱵᱤᱞᱰᱟᱨ ᱞᱮᱠᱟᱢ ᱧᱮᱞᱚᱜ ᱠᱟᱱᱟ᱾ ᱟᱨ ᱤᱧ ᱠᱚ ᱡᱩᱫᱤᱢ ᱟᱫᱲᱟᱣ ᱧᱟᱢ ᱠᱷᱟᱱ ᱡᱤᱣᱤ ᱠᱚᱢ ᱩᱰᱩᱠ ᱜᱤᱰᱤ ᱠᱟᱜ ᱛᱤᱧᱟ᱾ ᱟᱫᱚ ᱤᱧ ᱞᱮᱠᱟᱱ ᱠᱚᱫᱚ ᱪᱤᱠᱟᱹ ᱵᱟᱠᱚ ᱵᱚᱛᱚᱨᱚᱜᱼᱟ? ᱢᱟᱥᱮ ᱟᱢ ᱜᱮ ᱞᱟᱹᱭ ᱢᱮ᱾ ᱮ ᱥᱟᱸᱜᱟᱛ, ᱟᱢ ᱞᱮᱠᱟ ᱡᱩᱫᱤ ᱡᱷᱚᱛᱚ ᱦᱚᱲ ᱠᱚ ᱵᱚᱛᱚᱨᱟᱹᱧᱟ, ᱟᱫᱚ ᱪᱤᱠᱟᱹᱧ ᱦᱤᱨᱳ ᱠᱚᱣᱟ ᱱᱤᱡ? ᱤᱧ ᱫᱚ ᱪᱮᱫ ᱱᱤᱝᱠᱟᱹ ᱜᱤᱧ ᱛᱟᱦᱮᱱᱟ? ᱮ ᱥᱟᱸᱜᱟᱛ, ᱟᱢ ᱨᱮᱦᱚᱸ ᱢᱚᱱᱮ ᱵᱷᱩᱞᱟᱹᱣ ᱞᱮᱠᱟ ᱨᱮᱦᱚᱸ ᱨᱚᱲ ᱵᱟᱲᱟ ᱦᱟᱛᱟᱲᱟᱹᱧ ᱢᱮ, ᱥᱮ ᱪᱮᱫ ᱮᱢ ᱞᱟᱹᱭᱟ? ᱮ ᱥᱟᱸᱜᱟᱛ, ᱢᱚᱱᱮ ᱵᱷᱩᱞᱟᱹᱣ ᱞᱮᱠᱟ ᱨᱮᱦᱚᱸ ᱨᱚᱲ ᱵᱟᱲᱟ ᱦᱟᱛᱟᱲᱟᱢᱟ ᱵᱟ? ᱦᱳᱭ᱾ ᱮ ᱥᱟᱸᱜᱟᱛ, ᱡᱚᱠᱷᱚᱱ ᱟᱢᱮᱢ ᱞᱟᱹᱭᱮᱜᱼᱟ ᱟᱢ ᱢᱚᱱᱮ ᱵᱷᱩᱞᱟᱹᱣ ᱞᱮᱠᱟᱧ ᱨᱚᱲ ᱵᱟᱲᱟ ᱦᱟᱛᱟᱲᱟᱢᱟ, ᱛᱚᱵᱮ ᱴᱷᱤᱠ ᱜᱮᱭᱟ᱾ ᱮ ᱵᱟᱫᱚᱞ, ᱪᱮᱫ ᱟᱫᱚᱢ ᱛᱤᱸᱜᱩᱭᱮᱱᱟ? ᱪᱚᱞᱚ, ᱞᱚᱜᱚᱱᱚᱜ ᱢᱮ, ᱞᱚᱜᱚᱱᱚᱜ ᱟᱞᱟᱝ᱾ ᱞᱚᱜᱚᱱᱚᱜ ᱟᱞᱟᱝ᱾ ᱦᱳᱭ᱾ ᱦᱮᱸ ᱛᱚ ᱴᱩᱱᱤ, ᱟᱢ ᱫᱚ ᱩᱱᱟᱹᱜ ᱫᱤᱱ ᱪᱮᱫ ᱮᱢ ᱪᱤᱠᱟᱹᱭᱮᱫ ᱛᱟᱦᱮᱸᱫ ᱞᱟᱹᱭ ᱢᱮᱥᱮ? ᱢᱟᱱᱮ ᱯᱷᱳᱱᱟᱢ ᱠᱟᱹᱱᱟᱹᱧ, ᱯᱷᱳᱱ ᱜᱮ ᱨᱤᱥᱤᱵᱷ ᱵᱟᱝᱟ, ᱟᱨᱦᱚᱸ ᱢᱤᱫ ᱫᱤᱱ ᱢᱟᱢ ᱠᱟᱹᱴᱤ ᱜᱚᱫ ᱠᱮᱫ ᱛᱤᱧ ᱫᱚ᱾ ᱪᱮᱫ ᱠᱟᱛᱷᱟ ᱪᱮᱫ? ᱦᱮᱸ? ᱮ ᱵᱟᱫᱚᱞ, ᱤᱧ ᱵᱟᱵᱟᱭ ᱦᱮᱡ ᱞᱮᱱ ᱛᱟᱦᱮᱸᱫ ᱥᱮ᱾ ᱟᱢ ᱵᱟᱵᱟᱭ ᱦᱮᱡ ᱞᱮᱱᱟ? ᱠᱷᱟᱹᱛᱤᱨ ᱛᱮ ᱴᱟᱭᱤᱢ ᱵᱟᱹᱧ ᱧᱟᱢ ᱞᱮᱫ ᱛᱮ ᱵᱟᱹᱧ ᱟᱢ ᱵᱟᱵᱟᱭ ᱦᱮᱡ ᱞᱮᱱᱟ, ᱴᱟᱭᱤᱢ ᱵᱟᱢ ᱧᱟᱢ ᱞᱮᱜᱼᱟ᱾ ᱤᱧᱤᱧ ᱢᱮᱱᱮᱫ ᱪᱮᱫ ᱪᱚᱝ, ᱟᱫᱚ ᱵᱟᱢ ᱨᱚᱯᱚᱲ ᱠᱷᱟᱹᱛᱤᱨ ᱚᱱᱟᱛᱮ ᱢᱟᱱᱮ ᱠᱟᱹᱴᱤᱡ ᱟᱢ ᱯᱷᱳᱱ ᱜᱮ ᱵᱟᱢ ᱨᱤᱥᱤᱵᱷᱮᱜᱼᱟ᱾ ᱟᱢ ᱵᱟᱲᱟᱭᱟᱢ ᱥᱮ, ᱚᱱᱮ ᱡᱮᱢ ᱠᱟᱹᱴᱤᱡᱮᱫ ᱛᱟᱦᱮᱸᱫ ᱟᱨ ᱯᱷᱳᱱ ᱵᱟᱢ ᱨᱤᱥᱤᱵᱷᱮᱫ ᱛᱟᱦᱮᱸᱫ ᱫᱚ, ᱤᱧ ᱛᱤᱱᱟᱹᱜ ᱟᱠᱟ ᱵᱟᱠᱟᱧ ᱵᱩᱡᱷᱟᱹᱣᱮᱫ ᱛᱟᱦᱮᱸᱫ, ᱵᱟᱲᱟᱭᱟᱢ ᱥᱮ? ᱮ ᱵᱟᱫᱚᱞ, ᱟᱢ ᱜᱮᱥᱮ ᱚᱱᱠᱟᱢ ᱵᱩᱡᱷᱟᱹᱣᱮᱫ ᱛᱟᱦᱮᱸᱫ, ᱪᱮᱫ ᱤᱧ ᱫᱚ ᱟᱫᱚ ᱚᱱᱠᱟ ᱫᱚ ᱵᱟᱹᱧ ᱵᱩᱡᱷᱟᱹᱣᱮᱫ ᱛᱟᱦᱮᱸᱫ ᱥᱮ? ᱭᱟ ᱦᱳᱭ, ᱚᱱᱠᱟᱢ ᱵᱩᱡᱷᱟᱹᱣ ᱠᱮ ᱨᱮᱦᱚᱸ, ᱟᱫᱚ ᱴᱟᱭᱤᱢ ᱩᱰᱩᱠ ᱠᱟᱛᱮ ᱫᱚᱢ ᱞᱟᱹᱭ ᱫᱟᱲᱮᱭᱟᱹᱧ ᱠᱮᱭᱟ ᱡᱮ ᱟᱢ ᱵᱟᱵᱟ ᱦᱮᱡ ᱟᱠᱟᱱᱟ, ᱛᱮ ᱱᱤᱭᱟᱹ ᱵᱷᱤᱛᱨᱤ ᱫᱚ ᱵᱟᱞᱟᱝ ᱨᱚᱯᱚᱲ ᱦᱟᱛᱟᱲᱚᱜᱼᱟ᱾ ᱮ ᱵᱟᱫᱚᱞ, ᱪᱮᱫ ᱚᱱᱠᱟ ᱫᱚᱢ ᱨᱟᱹᱜᱤ ᱜᱚᱫᱚᱜ ᱠᱟᱱᱟ ᱢᱟᱥᱮ? ᱟᱞᱚᱢ ᱨᱟᱹᱜᱤᱜᱼᱟ ᱥᱮ᱾ ᱭᱟ, ᱤᱧ ᱫᱚ ᱵᱟᱹᱧ ᱨᱟᱹᱜᱤᱜᱼᱟ, ᱵᱟᱲᱟᱭ ᱠᱮᱜᱼᱟᱢ, ᱠᱷᱟᱹᱞᱤ ᱟᱢ ᱜᱮᱢ ᱨᱟᱹᱜᱤ ᱦᱚᱪᱚᱧ ᱠᱟᱱᱟ᱾ ᱟᱞᱚᱢ ᱨᱟᱹᱜᱤᱜᱼᱟ ᱥᱮ, ᱟᱢᱟᱜ ᱠᱟᱛᱷᱟ ᱤᱧ ᱪᱮᱫ ᱠᱟᱛᱷᱟ ᱵᱟᱹᱧ ᱟᱸᱡᱚᱢ ᱟᱠᱟᱫ ᱛᱟᱢᱟ, ᱞᱟᱹᱭ ᱢᱮᱥᱮ? ᱟᱢᱟᱜ ᱠᱟᱛᱷᱟ ᱡᱚᱛᱚᱱᱟᱜ ᱠᱟᱛᱷᱟᱧ ᱟᱸᱡᱚᱢ ᱟᱠᱟᱫ ᱛᱟᱢᱟ, ᱮᱱᱛᱮ ᱨᱮᱦᱚᱸ ᱟᱢ ᱫᱚ ᱱᱟᱥᱮᱱᱟᱜ ᱨᱮᱜᱮᱢ ᱨᱟᱹᱜᱤ ᱜᱚᱫᱚᱜ ᱠᱟᱱᱟ᱾ ᱦᱳ, ᱴᱷᱤᱠ ᱜᱮᱭᱟ, ᱵᱟᱹᱧ ᱨᱟᱹᱜᱤᱜᱼᱟ, ᱡᱚᱛᱚᱱᱟᱜ ᱠᱟᱛᱷᱟᱢ ᱟᱸᱡᱚᱢᱮᱫ ᱛᱤᱧᱟ᱾ ᱟᱫᱚ ᱚᱱᱠᱟ ᱡᱟᱹᱥᱛᱤ ᱩᱱᱟᱹᱜ ᱨᱚᱲ ᱵᱟᱲᱟ ᱛᱮ ᱴᱟᱭᱤᱢ ᱟᱞᱚᱢ ᱱᱚᱥᱴᱚᱭᱟ, ᱪᱚᱞᱚ ᱞᱚᱜᱚᱱ ᱧᱚᱜᱚᱜ ᱢᱮ᱾ ᱞᱚᱜᱚᱱ ᱧᱚᱜᱚᱜ ᱟᱞᱟᱝ ᱵᱟ? ᱦᱳᱭ᱾ ᱦᱳᱭ, ᱦᱳᱭ, ᱞᱚᱜᱚᱱ ᱧᱚᱜᱚᱜ ᱟᱞᱟᱝ, ᱟᱨᱦᱚᱸ ᱟᱢ ᱱᱟᱦᱟᱜ ᱮᱢ ᱨᱩᱣᱟᱹᱲᱚᱜ ᱛᱟᱞᱟᱝᱟ ᱥᱮ ᱵᱟ ᱥᱮ? ᱦᱳᱭ᱾ ᱫᱮᱞᱟ, ᱫᱮᱞᱟ ᱛᱚᱵᱮ, ᱞᱚᱜᱚᱱ ᱞᱚᱜᱚᱱ ᱞᱟᱝ᱾ ᱪᱤ ᱥᱟᱸᱜᱟᱛ, ᱟᱫᱚ ᱰᱤᱜᱚᱨᱟ? ᱮ ᱥᱟᱸᱜᱟᱛ, ᱪᱮᱫ ᱤᱧ ᱰᱤᱜᱚᱨ ᱠᱮᱫ ᱢᱮ? ᱮ ᱥᱟᱸᱜᱟᱛ, ᱟᱫᱚ ᱞᱮ ᱡᱩᱫᱤ ᱞᱟᱝ ᱠᱟᱛᱷᱟᱜᱼᱟ, ᱟᱫᱚ ᱛᱟᱞᱟᱨᱮ ᱛᱟᱞᱟᱨᱮ ᱨᱟᱹᱥᱠᱟᱹ ᱵᱟᱲᱟ ᱫᱚᱨᱠᱟᱨ ᱜᱮᱥᱮ᱾ ᱮ ᱥᱟᱸᱜᱟᱛ, ᱟᱨ ᱢᱤᱫᱴᱮᱡ ᱪᱮᱫ ᱢᱟᱥᱮ? ᱟᱨ ᱢᱤᱫᱴᱮᱡ ᱥᱟᱹᱨᱤ ᱠᱟᱛᱷᱟ᱾ ᱮ ᱥᱟᱸᱜᱟᱛ, ᱭᱟ, ᱟᱢ ᱚᱠᱟ ᱞᱮᱠᱟᱢ ᱧᱮᱞᱚᱜᱼᱟ? ᱮᱠᱷᱮᱡ ᱟᱢᱟᱜ ᱢᱚᱱᱮ ᱫᱚ ᱵᱟᱝ ᱚᱱᱠᱟᱱᱮ᱾ ᱟᱢ ᱥᱟᱞᱟᱜ ᱤᱧ ᱢᱮᱥᱟᱭᱮᱱ ᱛᱤᱧ ᱵᱟᱰᱟᱭ ᱧᱟᱢ ᱠᱮᱫ ᱢᱮᱭᱟ ᱟᱢ ᱫᱚ ᱚᱠᱟ ᱞᱮᱠᱟᱱᱟᱢ ᱢᱮᱱᱛᱮ, ᱟᱨ ᱵᱟᱝᱠᱷᱟᱱ ᱵᱟᱰᱟᱭ ᱜᱮ ᱵᱟᱹᱧ ᱵᱟᱰᱟᱭ ᱫᱟᱲᱮᱭᱟᱢ ᱠᱟᱱᱟ᱾ ᱪᱚᱞᱚ, ᱨᱚᱯᱚᱲ ᱦᱩᱭᱱᱟ ᱵᱤᱱ ᱛᱚ? ᱦᱮᱸ, ᱨᱚᱯᱚᱲ ᱦᱩᱭᱱᱟᱞᱤᱧ᱾ ᱦᱳᱭ, ᱟᱫᱚ ᱡᱮ ᱡᱟᱦᱟᱨᱚᱜ ᱟᱵᱚᱱ᱾ ᱦᱮᱸ? ᱡᱮ ᱡᱟᱦᱟᱨᱚᱜ ᱟᱵᱚᱱ᱾ ᱡᱮ ᱡᱟᱦᱟᱨᱚᱜ ᱟᱵᱚᱱ᱾ ᱦᱳᱭ᱾ ᱭᱟ ᱢᱟ, ᱟᱨᱦᱚᱸ ᱥᱟᱸᱜᱟᱛ ᱛᱟᱹᱞᱤᱧ ᱢᱟ ᱪᱮᱫ ᱠᱚᱪᱚ ᱟᱨᱦᱚᱸ ᱞᱤᱧ ᱠᱟᱛᱷᱟ ᱠᱚᱜ ᱫᱚ᱾ ᱭᱟ, ᱛᱮᱦᱮᱧ ᱫᱚ ᱤᱱᱠᱟᱹ ᱜᱮ ᱠᱟᱛᱷᱟᱜ ᱵᱤᱱ ᱥᱮ᱾ ᱟᱨᱦᱚᱸ ᱱᱟᱜ ᱧᱟᱯᱟᱢ ᱦᱩᱭᱩᱜ ᱜᱮ ᱫᱚ ᱱᱟᱜ, ᱟᱨᱦᱚᱸ ᱤᱱᱟᱹ ᱯᱚᱨᱮ ᱱᱟᱜ ᱠᱟᱛᱷᱟᱜ ᱵᱤᱱ ᱥᱮ ᱱᱟᱜ᱾ ᱚ ᱦᱚᱸ, ᱟᱨᱦᱚᱸ ᱤᱱᱟᱹ ᱯᱚᱨᱮ ᱞᱤᱧ ᱠᱟᱛᱷᱟᱜ ᱵᱟ? ᱦᱳᱭ, ᱟᱢ ᱦᱳᱭ, ᱱᱟᱜ ᱴᱷᱤᱠ ᱟᱹᱜᱩ ᱢᱮ ᱜᱮᱭᱟ᱾ ᱛᱟᱞᱟᱝ ᱜᱮᱭᱟ᱾ ᱦᱳᱭ, ᱢᱟ, ᱪᱟᱞᱟᱜ ᱵᱤᱱ ᱦᱳᱭ, ᱟᱹᱞᱤᱧ ᱮ ᱪᱚᱢᱯᱟ ᱪᱟᱞᱟᱜ᱾ ᱮ ᱥᱟᱸᱜᱟᱛ, ᱢᱟ ᱪᱟᱞᱟᱜ ᱵᱤᱱ ᱦᱳᱭ᱾ ᱦᱳᱭ, ᱴᱷᱤᱠ ᱜᱮᱭᱟ᱾ ᱟᱞᱟᱝ ᱦᱚᱸᱞᱟᱝ ᱪᱟᱞᱟᱣ ᱞᱮᱱ ᱜᱮ᱾ ᱟᱞᱟᱝ ᱦᱚᱸᱞᱟᱝ ᱪᱟᱞᱟᱜᱼᱟ᱾ ᱦᱳᱭ, ᱫᱮᱞᱟ ᱦᱤᱡᱩᱜ᱾ ᱮ ᱛᱮᱧᱟᱝ, ᱱᱟᱹᱭᱦᱟᱹᱨ ᱥᱮᱱᱮᱢ ᱦᱮᱡ ᱞᱮᱱᱟ ᱥᱮ? ᱭᱟ, ᱦᱳᱭ, ᱱᱟᱹᱭᱦᱟᱹᱨ ᱥᱮᱱᱤᱧ ᱦᱮᱡ ᱞᱮᱱ ᱛᱟᱦᱮᱸᱫ᱾ ᱦᱮᱸ ᱭᱟ, ᱦᱮᱸ? ᱟᱢ ᱫᱚ ᱩᱱᱟᱹᱜ ᱮᱢ ᱵᱮᱼᱢᱟᱱᱟ ᱵᱟᱭᱟ᱾ ᱥᱮ ᱛᱤᱱᱟᱹᱜ ᱵᱮᱥᱤᱧ ᱵᱷᱟᱹᱵᱤ ᱞᱮᱫ ᱢᱮ ᱛᱟᱦᱮᱸᱫ, ᱩᱱᱟᱹᱜ ᱵᱮᱢᱟᱱᱮᱢ ᱚᱰᱚᱠᱚᱜᱼᱟ, ᱦᱮᱸ? ᱵᱮᱢᱟᱱ ᱱᱟᱹᱧ ᱭᱟ, ᱮ ᱛᱮᱭᱟᱝ ᱭᱟ, ᱪᱮᱫ ᱠᱚᱢ ᱞᱟᱹᱭᱟᱹᱧ ᱠᱟᱱᱟ? ᱭᱟ, ᱪᱮᱫ ᱠᱚᱧ ᱞᱟᱹᱭᱟᱢ ᱠᱟᱱᱟ? ᱤᱧ ᱦᱚᱸᱧ ᱵᱟᱲᱟᱭ ᱟᱠᱟᱫ ᱜᱮᱭᱟ ᱭᱟ, ᱪᱮᱫ ᱠᱚᱧ ᱞᱟᱹᱭᱟᱢ ᱠᱟᱱᱟ᱾ ᱦᱮᱸ ᱭᱟ, ᱟᱢᱮᱢ ᱜᱟᱱᱚᱜᱼᱟ ᱢᱮᱱᱛᱮ ᱟᱫᱚ ᱚᱱᱠᱟ ᱵᱚᱠᱚᱧ ᱠᱩᱲᱤᱢ ᱨᱚᱯᱚᱲᱮᱭᱟ ᱵᱟᱭᱟ? ᱭᱟ, ᱟᱢ ᱡᱚᱲ ᱦᱚᱸ ᱵᱟᱢ ᱡᱚᱲᱚᱜᱼᱟ᱾ ᱭᱟ, ᱥᱟᱹᱜᱟᱹᱭ ᱨᱮᱢ ᱜᱟᱱ ᱮᱱᱟ ᱢᱮᱱᱛᱮ ᱚᱱᱠᱟ ᱟᱹᱛᱷᱟᱹᱲᱤᱢ ᱨᱚᱯᱚᱲ ᱜᱚᱫᱚᱜᱼᱟ ᱥᱮ ᱭᱟ? ᱮ ᱛᱮᱭᱟᱝ ᱭᱟ, ᱚᱱᱟ ᱠᱟᱛᱷᱟ ᱫᱚ ᱵᱟᱝᱟ᱾ ᱭᱟ, ᱪᱮᱫ ᱚᱱᱟ ᱠᱟᱛᱷᱟ ᱫᱚ ᱵᱟᱝᱟ? ᱟᱯᱮ ᱠᱚᱲᱟ ᱦᱚᱯᱚᱱ ᱢᱟ ᱚᱱᱮ ᱚᱱᱠᱟ ᱛᱮ ᱱᱟᱥᱮᱱᱟᱜ ᱡᱩᱫᱤ ᱩᱭ ᱠᱚ ᱟᱲᱟᱜ ᱧᱚᱜᱟᱫ ᱯᱮᱭᱟ ᱢᱮᱱᱠᱷᱟᱱ ᱫᱚ ᱟᱫᱚ ᱯᱩᱨᱟᱹ ᱥᱤᱫᱷᱟᱹ ᱯᱮ ᱵᱚᱞᱚᱱᱟ ᱵᱟᱭᱟ᱾ ᱮ ᱛᱮᱭᱟᱝ, ᱚᱱᱠᱟ ᱥᱤᱫᱷᱟᱹ ᱵᱚᱞᱚ ᱠᱟᱛᱷᱟ ᱫᱚ ᱵᱟᱝᱟ, ᱤᱧ ᱫᱚ ᱵᱟᱹᱧ ᱠᱟᱛᱷᱟ ᱠᱚᱜ ᱜᱮᱭᱟ᱾ ᱥᱟᱸᱜᱟᱛ ᱠᱩᱲᱤ ᱥᱟᱞᱟᱜ ᱫᱚ ᱵᱟᱹᱧ ᱠᱟᱛᱷᱟ ᱠᱚᱜᱼᱟ ᱥᱮ᱾ ᱟᱨ ᱪᱮᱫ ᱠᱟᱛᱷᱟ ᱵᱟᱢ ᱞᱟᱹᱭᱮᱫ? ᱵᱟᱢ ᱠᱟᱛᱷᱟ ᱠᱚᱜᱼᱟ᱾ ᱥᱚᱲᱟ ᱠᱩᱲᱤ ᱞᱩᱵᱷᱤ ᱠᱚᱲᱟ ᱠᱟᱱᱟᱢ ᱢᱮᱱᱛᱮ ᱵᱟᱹᱧ ᱵᱟᱲᱟᱭ ᱟᱠᱟᱫ ᱛᱟᱦᱮᱱ᱾ ᱤᱧ ᱵᱷᱟᱹᱵᱤ ᱞᱮᱫ ᱛᱟᱦᱮᱱᱤᱧ ᱱᱩᱭ ᱫᱚ ᱟᱹᱰᱤ ᱵᱮᱥ ᱠᱚᱲᱟ ᱠᱟᱱᱟᱭ ᱪᱮᱫ ᱪᱚᱝ᱾ ᱮ ᱛᱮᱭᱟᱝ, ᱭᱟ, ᱤᱧᱟᱹᱜ ᱠᱟᱛᱷᱟ ᱟᱸᱡᱚᱢ ᱞᱮᱢ᱾ ᱪᱮᱫ ᱟᱢᱟᱜ ᱠᱟᱛᱷᱟᱧ ᱟᱸᱡᱚᱢᱟ? ᱤᱧ ᱢᱟ ᱵᱟᱢ ᱞᱟᱹᱭ ᱦᱚᱪᱚᱧ ᱠᱟᱱ, ᱟᱢ ᱜᱮᱢ ᱨᱚᱲᱮᱫ᱾ ᱮ, ᱪᱮᱫ ᱠᱟᱛᱷᱟ ᱢᱟᱥᱮ? ᱪᱮᱫ ᱠᱟᱛᱷᱟ? ᱤᱧ ᱫᱚ ᱥᱟᱸᱜᱟᱛ ᱠᱩᱲᱤ ᱥᱟᱞᱟᱜ ᱫᱚ ᱤᱧ ᱦᱚᱸ ᱵᱟᱝ ᱨᱚᱯᱚᱲ ᱥᱟᱱᱟᱧ ᱠᱟᱱᱟ, ᱥᱮ ᱥᱟᱸᱜᱟᱛ ᱠᱩᱲᱤ ᱤᱧ ᱥᱟᱞᱟᱜ ᱫᱚ ᱵᱟᱝ ᱨᱚᱯᱚᱲ ᱥᱟᱱᱟᱭᱮ ᱠᱟᱱᱟ᱾ ᱤᱧᱮᱢ ᱮᱲᱮᱧ ᱠᱟᱱᱟ ᱵᱟᱭᱟ, ᱫᱩᱱᱤᱭᱟᱹ ᱨᱮ ᱟᱨ ᱦᱚᱲ ᱵᱟᱢ ᱧᱟᱢ ᱞᱮᱫ ᱠᱚᱣᱟ, ᱤᱧᱮᱢ ᱮᱲᱮᱧ ᱠᱟᱱᱟ, ᱦᱮᱸ? ᱮ ᱛᱮᱧᱟᱝ, ᱭᱟ, ᱮᱲᱮ ᱫᱚ ᱵᱟᱹᱧ ᱮᱲᱮᱭᱮᱫ ᱢᱮᱭᱟ, ᱱᱚᱣᱟ ᱫᱚ ᱥᱟᱹᱨᱤ ᱠᱟᱛᱷᱟ ᱜᱮ᱾ ᱟᱨᱦᱚᱸ ᱡᱩᱫᱤ ᱥᱟᱹᱨᱤ ᱠᱟᱛᱷᱟᱢ ᱵᱟᱰᱟᱭᱟ, ᱤᱧ ᱫᱚ ᱦᱮᱱᱟᱜ ᱠᱷᱟᱨᱟᱯᱮᱢ ᱢᱚᱱᱮᱭᱟ᱾ ᱦᱳᱭ ᱭᱟ, ᱠᱷᱟᱨᱟᱯᱤᱧ ᱢᱚᱱᱮᱭᱟ ᱵᱟ᱾ ᱥᱟᱞᱟ, ᱟᱹᱵᱤᱱ ᱵᱤᱱ ᱨᱚᱯᱚᱲ ᱠᱟᱱᱟ, ᱟᱢ ᱫᱚ ᱪᱮᱫ ᱮ ᱨᱟᱭᱵᱟᱨᱚᱜ ᱠᱟᱱᱟ ᱥᱮ? ᱮ ᱛᱮᱧᱟᱝ, ᱭᱟ, ᱨᱟᱭᱵᱟᱨ ᱠᱟᱛᱷᱟ ᱫᱚ ᱵᱟᱝᱟ, ᱦᱟᱱᱮ ᱦᱤᱞᱳᱜ᱾ ᱭᱟ, ᱵᱟᱫᱚ, ᱭᱟ, ᱚᱠᱟᱛᱮᱢ ᱟᱹᱜᱩ ᱟᱠᱟᱫᱤᱧᱟ ᱱᱚᱰᱮ ᱫᱚ? ᱭᱟ, ᱚᱠᱟᱛᱮᱧ ᱟᱹᱜᱩ ᱠᱟᱫᱟ ᱵᱟᱢ ᱴᱷᱤᱠᱟᱹ ᱫᱟᱲᱮᱭᱟᱜ ᱠᱟᱱᱟ? ᱭᱟ, ᱵᱟᱹᱧ ᱴᱷᱤᱠᱟᱹ᱾ ᱦᱮᱱᱟᱝ ᱠᱷᱚᱱᱤᱧ ᱠᱩᱞᱤ ᱟᱹᱜᱩᱭ ᱢᱮᱭᱟ, ᱚᱠᱟᱛᱮᱢ ᱤᱫᱤᱧ ᱠᱟᱱᱟ, ᱚᱠᱟᱛᱮᱢ ᱤᱫᱤᱧ ᱠᱟᱱᱟ᱾ ᱟᱢ ᱢᱟ ᱪᱮᱫ ᱦᱚᱸ ᱵᱟᱢ ᱞᱟᱹᱭᱟ, ᱟᱢᱮᱢ ᱠᱷᱟᱥᱮᱢ ᱢᱤᱛᱟᱹᱧ ᱠᱟᱱᱟ, "ᱦᱮᱡ ᱞᱮᱱ ᱢᱮᱥᱮ, ᱦᱮᱡ ᱞᱮᱱ ᱢᱮᱥᱮ᱾" ᱟᱪᱪᱷᱟ, ᱴᱷᱤᱠ ᱜᱮᱭᱟ, ᱱᱤᱛᱚᱜ ᱢᱟᱞᱟᱝ ᱥᱮᱴᱮᱨ ᱩᱛᱟᱹᱨ ᱮᱱᱟ᱾ ᱭᱟ, ᱤᱧ ᱫᱚ ᱟᱹᱜᱩ ᱠᱟᱢᱤᱧ ᱭᱟ ᱟᱢ ᱫᱟᱹᱭ ᱴᱷᱮᱱ᱾ ᱤᱧ ᱫᱟᱹᱭ ᱴᱷᱮᱱ? ᱦᱳᱭ᱾ ᱭᱟ, ᱚᱠᱚᱭ ᱤᱧ ᱫᱟᱹᱭ ᱴᱷᱮᱱ ᱭᱟ? ᱭᱟ, ᱚᱠᱚᱭ ᱟᱢ ᱫᱟᱹᱭ ᱴᱷᱮᱱ? ᱦᱳᱭ᱾ ᱭᱟ, ᱱᱚᱜᱼᱚ ᱱᱚᱰᱮ ᱯᱮ ᱡᱟᱶᱟᱭ ᱠᱟᱫᱮ ᱫᱚ, ᱩᱱᱤ ᱟᱢ ᱫᱟᱹᱭ ᱴᱷᱮᱱ ᱧᱮᱯᱮᱞ᱾ ᱚᱦᱚ, ᱱᱚᱰᱮ ᱞᱮ ᱡᱟᱶᱟᱭ ᱠᱟᱫᱮ ᱫᱚ ᱵᱟ? ᱦᱳᱭ᱾ ᱧᱮᱯᱮᱞᱚᱜ ᱮᱢ ᱟᱹᱜᱩ ᱠᱟᱫᱤᱧᱟ? ᱦᱳᱭ᱾ ᱭᱟ, ᱟᱫᱚ ᱚᱲᱟᱜ ᱨᱮᱞᱟᱝ ᱪᱟᱞᱟᱣ ᱞᱮᱱᱠᱷᱟᱱ ᱵᱟᱝ ᱜᱟᱱ ᱠᱚᱜᱼᱟ? ᱱᱟᱰᱮ ᱱᱟ ᱵᱟᱲᱜᱮ ᱥᱮᱱᱮᱢ ᱟᱹᱜᱩ ᱠᱟᱫᱤᱧᱟ᱾ ᱪᱚ, ᱚᱲᱟᱜ ᱞᱟᱝ ᱪᱟᱞᱟᱣ᱾ ᱵᱟᱝ, ᱭᱟ, ᱵᱟᱝ, ᱚᱲᱟᱜ ᱫᱚ ᱵᱟᱞᱟᱝ ᱪᱟᱞᱟᱜᱼᱟ᱾ ᱚᱲᱟᱜ ᱡᱩᱫᱤ ᱞᱟᱝ ᱪᱟᱞᱟᱜᱼᱟ, ᱢᱮᱱᱠᱷᱟᱱ ᱠᱟᱛᱷᱟ ᱟᱹᱰᱤ ᱜᱟᱱ ᱠᱷᱟᱨᱟᱯᱚᱜᱼᱟ, ᱵᱟᱲᱟᱭ ᱠᱮᱜᱼᱟᱢ᱾ ᱠᱟᱛᱷᱟ ᱠᱷᱟᱨᱟᱯᱚᱜᱼᱟ? ᱦᱳᱭ, ᱟᱞᱟᱝ ᱫᱚ ᱱᱚᱰᱮ ᱜᱮᱞᱟᱝ ᱛᱟᱦᱮᱱᱟ, ᱦᱤᱡᱩᱜᱼᱟ ᱠᱤᱱ ᱦᱟᱸᱜ᱾ ᱦᱤᱡᱩᱜᱼᱟ ᱠᱤᱱ ᱦᱟᱸᱜ, ᱱᱚᱰᱮ ᱦᱟᱸᱜ ᱞᱟᱹᱭ ᱠᱟᱜᱼᱟ ᱠᱤᱱ᱾ ᱱᱚᱰᱮ ᱠᱤᱱ ᱞᱟᱹᱭ ᱠᱟᱜᱼᱟ? ᱦᱳᱭ᱾ ᱚᱠᱚᱭ, ᱤᱧ ᱛᱮᱧᱟᱝ ᱟᱨ ᱤᱧ ᱫᱟᱹᱭ ᱠᱤᱱ ᱦᱤᱡᱩᱜ ᱠᱟᱱᱟ ᱵᱟ? ᱭᱟ, ᱦᱮᱸ? ᱪᱮᱫ ᱞᱮᱠᱟᱧ ᱞᱟᱹᱭᱟᱢᱟ ᱟᱢ ᱢᱟ? ᱪᱮᱫ ᱞᱮᱠᱟᱢ ᱞᱟᱹᱭᱟᱹᱧᱟ? ᱭᱟ, ᱟᱢ ᱩᱱᱟᱹᱜ ᱫᱚ ᱟᱞᱚᱢ ᱴᱮᱱᱥᱚᱱᱚᱜᱼᱟ ᱥᱮ᱾ ᱭᱟ, ᱪᱮᱫ ᱢᱟᱥᱮ, ᱟᱢ ᱫᱟᱹᱭᱮ ᱞᱟᱹᱭᱟᱫᱤᱧᱟ ᱡᱮ, ᱯᱷᱳᱱ ᱛᱮ ᱞᱟᱹᱭᱟᱫᱤᱧᱟ ᱡᱮ, ᱟᱢ ᱟᱹᱜᱩ ᱛᱚᱨᱟ᱾ ᱟᱫᱚ ᱱᱚᱜᱼᱚᱭ ᱤᱧ ᱟᱹᱜᱩ ᱟᱠᱟᱫ ᱢᱮᱭᱟ, ᱟᱫᱚ ᱤᱧ ᱫᱚ ᱩᱱᱟᱹᱜ ᱠᱟᱛᱷᱟ ᱫᱚ ᱵᱟᱹᱧ ᱵᱟᱲᱟᱭ ᱟᱠᱟᱫᱼᱟ, ᱵᱟᱲᱟᱭ ᱠᱮᱜᱼᱟᱢ᱾ ᱩᱱᱟᱹᱜ ᱠᱟᱛᱷᱟ ᱫᱚ ᱵᱟᱢ ᱵᱟᱲᱟᱭ ᱟᱠᱟᱫ? ᱭᱟ, ᱦᱳᱭ, ᱩᱱᱟᱹᱜ ᱠᱟᱛᱷᱟ ᱵᱟᱢ ᱵᱟᱲᱟᱭ ᱟᱠᱟᱫ ᱨᱮᱦᱚᱸ, ᱮ ᱵᱟᱫᱚᱞ, ᱧᱮᱞ ᱢᱮ, ᱱᱚᱜᱼᱚᱭ ᱥᱤᱛᱩᱝ ᱮᱜᱼᱟᱭ, ᱦᱳᱭ᱾ ᱟᱨ ᱩᱱᱟᱹᱜ ᱡᱷᱟᱹᱞ ᱠᱷᱚᱱ ᱞᱟᱝ ᱦᱮᱡ ᱮᱱᱟ᱾ ᱦᱮᱸ᱾ ᱭᱟ, ᱟᱫᱚ ᱤᱧ ᱫᱟᱹᱭ ᱫᱚ ᱚᱲᱟᱜ ᱮᱢ ᱟᱹᱜᱩ ᱥᱮᱴᱮᱨ ᱟᱠᱟᱫᱤᱧᱟ, ᱱᱚᱛᱮ ᱵᱟᱲᱜᱮ ᱥᱮᱱ ᱨᱮᱫᱚ ᱪᱮᱫᱟᱜ ᱞᱟᱝ ᱛᱟᱦᱮᱱᱟ? ᱪᱚ ᱞᱟᱝ ᱵᱚᱞᱚᱱᱟ, ᱫᱟᱜ ᱠᱚᱞᱟᱝ ᱧᱩᱭᱟ᱾ ᱵᱟᱝᱟ, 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 ᱠᱟᱛᱷᱟ ᱵᱩᱡᱷᱟᱹᱣ ᱢᱮ, ᱵᱟᱞᱟᱝ ᱪᱟᱞᱟᱜᱼᱟ ᱚᱸᱰᱮ ᱫᱚ᱾ ᱵᱟᱞᱟᱝ ᱪᱟᱞᱟᱜᱼᱟ? ᱵᱟᱞᱟᱝ ᱪᱟᱞᱟᱜᱼᱟ, ᱚᱸᱰᱮ ᱞᱮ ᱥᱮᱴᱮᱨᱚᱜ ᱠᱷᱟᱱ ᱞᱟᱝ ᱠᱟᱛᱷᱟ ᱟᱹᱰᱤ ᱡᱳᱨ ᱠᱷᱟᱨᱟᱯᱚᱜᱼᱟ᱾ ᱟᱞᱟᱝ ᱚᱸᱰᱮ ᱜᱮᱞᱟᱝ ᱛᱟᱺᱜᱤ ᱦᱟᱛᱟᱲ ᱠᱤᱱᱟ, ᱛᱤᱨᱮ ᱦᱤᱡᱩᱜ ᱠᱟᱱᱟ ᱠᱤᱱ, ᱛᱤᱨᱮ ᱵᱟᱝᱟ, ᱵᱟᱲᱟᱭ ᱠᱮᱜᱼᱟᱢ? ᱠᱟᱛᱷᱟ ᱠᱷᱟᱨᱟᱯᱚᱜᱼᱟ᱾ ᱦᱳᱭ᱾ ᱪᱮᱫ ᱠᱚᱢ ᱞᱟᱹᱭᱟᱹᱧ ᱠᱟᱱᱟ? ᱟᱢ ᱫᱚ ᱩᱱᱠᱤᱱ ᱦᱮᱡ ᱞᱮᱱ ᱜᱮ ᱥᱮ ᱠᱤᱱ, ᱛᱟᱨᱯᱚᱨᱮ ᱱᱟᱜ ᱵᱩᱡᱷᱟᱹᱣ ᱧᱟᱢᱟ ᱱᱟᱜ ᱪᱮᱫ ᱠᱚ ᱪᱤᱠᱟᱹ ᱞᱟᱹᱜᱤᱫ, ᱪᱮᱫ ᱵᱟᱝᱟ, ᱵᱟᱲᱟᱭ ᱠᱮᱜᱼᱟᱢ? ᱪᱮᱫ ᱠᱚ ᱪᱤᱠᱟᱹ ᱞᱟᱹᱜᱤᱫ, ᱪᱮᱫ ᱠᱚ ᱵᱟᱝᱟ ᱵᱟ? ᱦᱳᱭ᱾ ᱴᱷᱤᱠ ᱜᱮᱭᱟ᱾ ᱥᱟᱲᱟ, ᱤᱧ ᱫᱚ ᱪᱮᱠᱟ ᱚᱲᱟᱜ ᱦᱮᱡ ᱥᱩᱨ ᱟᱛᱮ ᱵᱟᱢ ᱤᱫᱤᱧ ᱠᱟᱱᱟ? ᱦᱮᱸ, ᱦᱮᱸ, ᱴᱷᱤᱠ ᱜᱮᱭᱟ᱾ ᱮ ᱫᱤ, ᱪᱮᱫ ᱠᱷᱟᱹᱛᱤᱨᱮᱢ ᱦᱚᱦᱚᱣᱟᱫᱤᱧ ᱛᱟᱦᱮᱸᱫ ᱟᱨ ᱚᱲᱟᱜ ᱵᱟᱢ ᱦᱚᱦᱚᱣᱟᱫᱤᱧᱟ? ᱮ ᱵᱟᱹᱵᱩ, ᱱᱩᱭ ᱫᱚ ᱤᱨᱤᱞᱤᱧ ᱠᱩᱲᱤ ᱠᱟᱱᱟᱭ, ᱢᱟᱱᱮ ᱟᱢᱤᱡ ᱥᱟᱸᱜᱟᱛ ᱠᱩᱲᱤ ᱠᱟᱱᱟᱭ, ᱦᱮᱞᱟ᱾ ᱟᱹᱵᱤᱱ ᱱᱚᱰᱮ ᱨᱚᱯᱚᱲ ᱦᱟᱛᱟᱲᱚᱜ ᱵᱤᱱ, ᱟᱹᱞᱤᱧ ᱠᱟᱹᱴᱤᱡ ᱚᱱᱛᱮ ᱞᱤᱧ ᱪᱟᱞᱟᱜ ᱠᱟᱱᱟ᱾ ᱚᱱᱛᱮ ᱵᱤᱱ ᱪᱟᱞᱟᱜ ᱠᱟᱱᱟ? ᱪᱟᱞᱟᱣ ᱞᱮᱱ ᱜᱮ, ᱫᱮᱞᱟ ᱦᱤᱡᱩᱜ᱾ ᱮᱭ, ᱮᱭ, ᱭᱟ ᱢᱟ, ᱤᱧ ᱫᱟᱹᱭ ᱢᱟᱭ ᱞᱟᱹᱭ ᱦᱚᱴᱚ ᱟᱹᱫᱤᱧᱟ, ᱱᱩᱭ ᱫᱚ ᱥᱟᱸᱜᱟᱛ ᱠᱩᱲᱤ ᱠᱟᱱ ᱛᱟᱢᱟᱭ, ᱱᱩᱭ ᱥᱟᱞᱟᱜ ᱠᱟᱛᱷᱟ ᱦᱟᱛᱟᱲᱚᱜ ᱢᱮ᱾ ᱟᱨ ᱱᱩᱭ ᱢᱟ ᱟᱹᱰᱤ ᱵᱚᱨᱚ ᱜᱮ ᱧᱮᱞᱮ ᱠᱟᱱ ᱫᱚ, ᱪᱤᱠᱟᱹᱧ ᱠᱟᱛᱷᱟᱭᱟ? ᱵᱟᱝ, ᱵᱟᱝ, ᱱᱩᱭ ᱥᱟᱞᱟᱜ ᱫᱚ ᱵᱟᱹᱧ ᱠᱟᱛᱷᱟᱭᱟ᱾ ᱡᱤᱣᱤ ᱠᱚ ᱩᱰᱩᱠᱚᱜ ᱠᱟᱱ ᱛᱤᱧ ᱞᱮᱠᱟᱧ ᱵᱩᱡᱷᱟᱹᱣᱮᱫᱼᱟ᱾ ᱮ ᱥᱟᱸᱜᱟᱛ, ᱪᱮᱫ ᱮᱢ ᱵᱚᱛᱚᱨᱚᱜ ᱠᱟᱱᱟ? ᱫᱟᱜ ᱠᱚ ᱯᱟᱞᱮ ᱛᱮᱛᱟᱝ ᱮᱫ ᱢᱮᱭᱟ, ᱟᱹᱜᱩᱣᱟᱜ ᱢᱮ ᱥᱮ? ᱮ ᱥᱟᱸᱜᱟᱛ, ᱫᱟᱜ ᱫᱚ ᱵᱟᱝᱟ᱾ ᱟᱫᱚ ᱟᱞᱚᱢ ᱵᱚᱛᱚᱨᱚᱜᱼᱟ ᱥᱮ? ᱦᱮᱸ? ᱵᱟᱹᱧ ᱵᱚᱨᱚᱜᱼᱟ ᱵᱟ᱾ ᱦᱳᱭ᱾ ᱴᱷᱤᱠ ᱜᱮᱭᱟ ᱥᱟᱸᱜᱟᱛ, ᱵᱚᱨᱚ ᱫᱚ ᱵᱟᱹᱧ ᱵᱚᱨᱚᱜ ᱠᱟᱱᱟ᱾ ᱢᱟᱱᱮ ᱤᱧ ᱫᱚ ᱱᱚᱝᱠᱟ ᱜᱮ ᱛᱟᱞᱟᱨᱮ ᱛᱟᱞᱟᱨᱤᱧ ᱨᱚᱲᱟ ᱵᱟᱲᱟᱭ ᱠᱮᱜᱼᱟᱢ ᱥᱟᱸᱜᱟᱛ᱾ ᱮ ᱥᱟᱸᱜᱟᱛ, ᱟᱫᱚ ᱧᱩᱛᱩᱢ ᱛᱟᱢ ᱫᱚ? ᱤᱧᱟᱹᱜ ᱧᱩᱛᱩᱢ ᱫᱚ ᱪᱟᱢᱯᱟ᱾ ᱚ, ᱟᱢᱟᱜ ᱧᱩᱛᱩᱢ ᱫᱚ ᱪᱟᱢᱯᱟ ᱵᱟ? ᱮ ᱪᱟᱢᱯᱟ ᱥᱟᱸᱜᱟᱛ, ᱦᱮᱸ? ᱭᱟ, ᱟᱯᱮ ᱢᱟ ᱰᱟᱹᱦᱤ ᱫᱤᱥᱚᱢ ᱚᱲᱟᱜ ᱛᱟᱯᱮ᱾ ᱟᱫᱚ ᱥᱚᱥᱚ ᱠᱚ ᱛᱤᱱᱟᱹᱜ ᱮᱢ ᱜᱚᱫ ᱟᱠᱟᱫ, ᱤᱧ ᱤᱫᱤ ᱛᱚᱨᱟ ᱠᱮᱭᱟ ᱦᱩᱛᱠᱟᱹᱢ ᱦᱮᱡ ᱟᱠᱟᱱ ᱨᱮ᱾ ᱦᱚᱸ, ᱜᱚᱫ ᱫᱚᱞᱮ ᱜᱚᱫ ᱡᱟᱣᱨᱟ ᱟᱠᱟᱫ ᱜᱮᱭᱟ᱾ ᱚᱦᱚ, ᱜᱚᱫ ᱫᱚᱯᱮ ᱜᱚᱫ ᱡᱟᱣᱨᱟ ᱟᱠᱟᱫ ᱜᱮᱭᱟ ᱵᱟ? ᱦᱳᱭ᱾ ᱮ ᱥᱟᱸᱜᱟᱛ, ᱭᱟ, ᱟᱫᱚ ᱡᱚᱠᱷᱚᱱ ᱯᱮ ᱜᱚᱫ ᱟᱠᱟᱫ ᱜᱮᱭᱟ, ᱛᱚᱵᱮ ᱱᱟ ᱚᱱᱟ ᱨᱩᱣᱟᱹᱲ ᱡᱚᱠᱷᱚᱱ ᱵᱩᱨᱟᱹ ᱛᱟᱹᱱᱤᱡ ᱨᱮ ᱥᱟᱢᱵᱟᱣ ᱜᱚᱫ ᱟᱹᱧ ᱢᱮ ᱦᱳᱭ᱾ ᱤᱫᱤ ᱛᱟᱨᱟᱭᱟᱹᱧ᱾ ᱪᱟᱞᱟᱣ ᱦᱩᱭᱩᱜ ᱜᱮᱭᱟ ᱱᱟᱜ᱾ ᱦᱮᱸ ᱛᱚ ᱴᱩᱱᱤ, ᱟᱢ ᱞᱟᱹᱭᱟᱹᱧ ᱢᱮᱥᱮ, ᱩᱱᱤ ᱵᱚᱠᱚᱢᱮ ᱠᱚᱲᱟ ᱫᱚ ᱪᱮᱫ ᱠᱷᱟᱹᱛᱤᱨᱮᱢ ᱟᱹᱜᱩ ᱛᱚᱨᱟ ᱦᱚᱪᱚ ᱠᱟᱫᱤᱧᱟ? ᱪᱮᱫ ᱠᱷᱟᱹᱛᱤᱨᱤᱧ ᱟᱹᱜᱩ ᱦᱚᱪᱚ ᱟᱠᱟᱫ ᱢᱮᱭᱟ ᱵᱟᱢ ᱴᱷᱤᱠᱟᱹᱭᱮᱫᱼᱟ? ᱤᱧ ᱫᱚ ᱢᱤᱫᱴᱟᱝ ᱵᱟᱹᱦᱩ ᱠᱩᱲᱤ ᱠᱟᱹᱱᱟᱹᱧ᱾ ᱤᱧ ᱫᱚ ᱪᱮᱫ ᱮᱠᱞᱟ ᱧᱟᱯᱟᱢᱟᱹᱧ ᱦᱮᱡ ᱫᱟᱲᱮᱭᱟᱜ ᱛᱮ? ᱚᱱᱟ ᱠᱷᱟᱹᱛᱤᱨ ᱛᱮ ᱤᱨᱤᱞᱤᱧ ᱠᱩᱲᱤᱧ ᱟᱹᱜᱩ ᱛᱚᱨᱟ ᱟᱠᱟᱫᱮᱭᱟ᱾ ᱮᱱᱠᱷᱟᱱ ᱵᱚᱠᱚᱧ ᱠᱚᱲᱟ ᱛᱟᱹᱠᱤᱱ ᱠᱤᱱ ᱠᱟᱛᱷᱟᱜᱼᱟ᱾ ᱭᱟ, ᱟᱹᱠᱤᱱ ᱠᱤᱱ ᱠᱟᱛᱷᱟᱜᱼᱟ᱾ ᱧᱮᱞ ᱢᱮ, ᱭᱟ, ᱤᱨᱤᱞ ᱢᱮ ᱠᱩᱲᱤ ᱡᱩᱫᱤᱢ ᱟᱹᱜᱩ ᱛᱚᱨᱟ ᱟᱠᱟᱫᱮᱭᱟ ᱢᱮᱱᱠᱷᱟᱱ, ᱭᱟ, ᱩᱱᱤ ᱢᱟ ᱟᱡ ᱫᱟᱫᱟ ᱴᱷᱮᱱᱮ ᱞᱟᱹᱭ ᱢᱮ ᱫᱚ, ᱵᱟᱢ ᱴᱷᱤᱠᱟᱹ ᱫᱟᱲᱮᱭᱟᱜ ᱠᱟᱱᱟ᱾ ᱟᱹᱜᱩ ᱛᱚᱨᱟ ᱟᱠᱟᱫᱮᱭᱟᱢ, ᱟᱹᱰᱤ ᱵᱚᱠᱟ ᱫᱚᱢ ᱭᱟ ᱟᱢ ᱢᱟ᱾ ᱭᱟ, ᱩᱱᱤ ᱫᱚ ᱵᱚᱛᱚᱨ ᱪᱟᱵᱟ ᱦᱚᱪᱚ ᱟᱠᱟᱫᱮᱭᱟᱹᱧ, ᱵᱩᱡᱷᱟᱹᱣ ᱠᱮᱜᱼᱟᱢ᱾ ᱩᱱᱤ ᱫᱚ ᱚᱲᱟᱜ ᱠᱚᱨᱮ ᱫᱚ ᱪᱮᱫ ᱦᱚᱸ ᱚᱱᱠᱟ ᱠᱟᱛᱷᱟ ᱫᱚ ᱵᱟᱭ ᱞᱟᱹᱭᱟ᱾ ᱟᱨ ᱡᱩᱫᱤ ᱡᱟᱦᱟᱸ ᱛᱤᱥ ᱠᱚ ᱵᱟᱰᱟᱭ ᱞᱟᱝᱟ ᱢᱮᱱᱠᱷᱟᱱ, ᱤᱧ ᱫᱚ ᱩᱱᱤ ᱤᱨᱤᱞᱤᱧ ᱠᱩᱲᱤ ᱜᱤᱧ ᱫᱳᱥᱮᱭᱟ᱾ ᱟᱨ ᱩᱱ ᱡᱚᱠᱷᱚᱱ ᱤᱧ ᱞᱟᱹᱭᱟ, ᱤᱧᱟᱹᱜ ᱫᱚ ᱪᱮᱫ ᱫᱳᱥ ᱦᱚᱸ ᱵᱟᱹᱱᱩᱜ ᱟᱹᱱᱤᱡ, ᱤᱧ ᱫᱚ ᱤᱨᱤᱞᱤᱧ ᱠᱩᱲᱤ ᱜᱤᱧ ᱜᱚᱲᱚᱣᱟᱭ ᱠᱟᱱ ᱛᱟᱦᱮᱸᱫ᱾ ᱭᱟ, ᱪᱮᱫ ᱠᱟᱛᱷᱟ ᱠᱚᱢ ᱞᱟᱹᱭᱮᱜᱼᱟ ᱱᱚᱣᱟ ᱫᱚ, ᱦᱮᱸᱭᱟ? ᱮ ᱛᱮᱧᱟᱝ, ᱦᱳᱭ, ᱡᱟᱦᱟᱸᱢ ᱟᱸᱡᱚᱢ ᱠᱮᱜᱼᱟ, ᱱᱚᱣᱟ ᱠᱚᱫᱚ ᱡᱚᱛᱚ ᱥᱟᱹᱨᱤ ᱠᱟᱛᱷᱟ ᱠᱟᱱᱟ᱾ ᱥᱟᱹᱨᱤ ᱠᱟᱛᱷᱟ ᱠᱟᱱᱟ? ᱦᱳᱭ᱾ ᱢᱟᱥᱮ ᱛᱮᱧᱟᱝ, ᱟᱢ ᱢᱟ ᱠᱷᱟᱹᱞᱤ ᱠᱷᱟᱹᱞᱤ ᱱᱟᱜ ᱛᱮ ᱠᱷᱟᱨᱟᱯ ᱮᱢ ᱢᱚᱱᱮᱧ ᱠᱟᱱᱟ᱾ ᱮᱠᱮ ᱤᱧ ᱫᱚ ᱠᱷᱟᱨᱟᱯ ᱦᱚᱲ ᱫᱚᱧ ᱵᱟᱝ ᱠᱟᱱᱟ ᱭᱟ᱾ ᱡᱩᱫᱤ ᱱᱚᱣᱟ ᱟᱢᱟᱜ ᱥᱟᱹᱨᱤ ᱠᱟᱛᱷᱟ ᱦᱩᱭ ᱠᱚᱜᱼᱟ ᱢᱮᱱᱠᱷᱟᱱ, ᱛᱚᱵᱮ ᱟᱢ ᱫᱚ ᱭᱟ ᱚᱵᱚᱥᱛᱷᱟᱧ ᱪᱮᱫ ᱞᱮᱠᱟᱭᱮᱫᱼᱟ ᱱᱟᱦᱟᱜ᱾ ᱭᱟ, ᱱᱚᱜᱼᱚᱭ ᱨᱤᱥᱤᱵᱷ ᱠᱮᱫ ᱛᱟᱢ ᱜᱮᱫᱩᱧ᱾ ᱵᱟᱹᱧ ᱨᱤᱥᱤᱵᱷ ᱮᱫ ᱛᱟᱢᱟ᱾ ᱟᱢ ᱢᱟ ᱱᱮᱛᱟᱨ ᱱᱮᱛᱟᱨ ᱛᱮᱜᱮ ᱫᱚᱢ ᱰᱷᱮᱨ ᱛᱮ ᱤᱫᱤᱜ ᱠᱟᱱ ᱫᱚ᱾ ᱴᱷᱤᱠ ᱱᱟ, ᱟᱢ ᱫᱚ ᱱᱟ ᱤᱧ ᱡᱟᱶᱟᱭ ᱴᱷᱮᱱ ᱠᱷᱚᱱᱮᱢ ᱵᱟᱰᱟᱭ ᱦᱚᱪᱚᱧ ᱜᱮᱭᱟ ᱱᱟ᱾ ᱧᱮᱞ ᱢᱮᱥᱮ, ᱨᱚᱲᱟᱜ ᱦᱚᱸ ᱵᱟᱢ ᱟᱸᱡᱚᱢᱟ, ᱠᱷᱟᱹᱞᱤ ᱫᱤᱱ ᱥᱟᱨᱟ ᱜᱮᱢ ᱯᱷᱳᱱ ᱜᱚᱫᱟ᱾ ᱟᱫᱚ ᱚᱱᱠᱟ ᱫᱚ ᱢᱤᱢᱤᱫ ᱫᱷᱟᱣ ᱫᱚ ᱵᱟᱹᱧ ᱨᱤᱥᱤᱵᱷ ᱜᱮᱭᱟ, ᱚᱲᱟᱜ ᱨᱮ ᱠᱟᱹᱢᱤ ᱠᱚ ᱛᱟᱦᱮᱸ ᱜᱚᱫᱚᱜᱼᱟ᱾ ᱦᱮᱸ ᱜᱚ, ᱦᱟᱨᱟᱥ ᱮᱢ ᱪᱟᱹᱞᱩ ᱟᱠᱟᱫᱼᱟ ᱵᱟᱝ? ᱪᱮᱫ? ᱦᱮᱸ? ᱟᱨᱚ ᱵᱟᱝ ᱵᱟᱲᱟᱭ ᱞᱮᱠᱟᱢ ᱛᱟᱛᱷᱟᱜ ᱠᱟᱱᱟ ᱵᱟ? ᱢᱚᱱᱳᱡᱽ ᱮ ᱞᱟᱹᱭᱟᱹᱧ ᱠᱟᱱᱟ, ᱡᱷᱚᱛᱚ ᱠᱟᱛᱷᱟᱭ ᱞᱟᱹᱭ ᱠᱟᱣᱫᱤᱧᱟ, ᱥᱟᱹᱨᱤ ᱠᱟᱛᱷᱟ ᱞᱟᱹᱭ ᱢᱮ ᱢᱟ᱾ ᱳᱦᱳ, ᱚᱱᱟ ᱠᱟᱛᱷᱟ ᱵᱟ? ᱮ ᱜᱚ, ᱟᱵᱚ ᱵᱤᱴᱤ ᱢᱟᱥᱮ ᱱᱮᱛᱟᱨ ᱱᱮᱛᱟᱨ ᱛᱮᱜᱮ ᱠᱷᱟᱨᱟᱯ ᱤᱫᱤ ᱪᱟᱵᱟᱭᱮᱱᱟᱭ᱾ ᱟᱫᱚ ᱟᱢ ᱢᱟ ᱪᱮᱫ ᱦᱚᱸ ᱵᱟᱢ ᱢᱮᱛᱟᱭ ᱫᱚ᱾ ᱤᱧ ᱦᱚᱸ ᱪᱮᱫ ᱦᱚᱸ ᱵᱟᱹᱧ ᱢᱮᱛᱟᱭ ᱫᱚ ᱵᱟ᱾ ᱟᱢᱮᱢ ᱠᱷᱟᱨᱟᱯᱚᱜ ᱠᱟᱱᱟ ᱥᱮ ᱩᱱᱤ ᱠᱷᱟᱨᱟᱯᱚᱜ ᱠᱟᱱᱟᱭ? ᱮ ᱜᱚ, ᱤᱧ ᱫᱚ ᱪᱟᱢᱯᱟ ᱵᱤᱴᱤ ᱜᱤᱧ ᱜᱚᱲᱚᱣᱟᱭ ᱠᱟᱱ ᱫᱚ᱾ ᱪᱟᱢᱯᱟᱢ ᱜᱚᱲᱚᱣᱟᱭ ᱠᱟᱱᱟ ᱵᱟ?